ᱵᱟᱹᱦᱩ ᱠᱩᱲᱤ ᱢᱮᱲᱦᱮᱫ ᱥᱟᱠᱚᱢ ᱫᱚ ᱪᱮᱫᱟᱜ? ᱛᱮᱞᱟ, ᱪᱷᱟᱛᱟ ᱫᱟᱨᱮ ᱡᱤᱞᱤᱧ ᱡᱤᱣᱤ ᱞᱟᱹᱜᱤᱫ ᱟᱨ ᱵᱟᱱᱟ ᱦᱚᱲᱟᱜ ᱫᱟᱲᱮ ᱦᱟᱹᱴᱤᱧ ᱢᱮᱱᱟᱜᱼᱟ᱾ ᱢᱮᱲᱦᱮᱫ ᱥᱟᱠᱚᱢ ᱨᱮ ᱯᱮᱭᱟ ᱫᱟᱜᱽ ᱛᱟᱦᱮᱱᱟ ᱪᱮᱫᱟᱜ? ᱛᱮᱞᱟ, ᱡᱟᱶᱟᱭ ᱠᱚᱲᱟ ᱨᱮᱱ ᱦᱚᱲ ᱮ ᱦᱩᱭ ᱮᱱᱟ, ᱥᱟᱶᱛᱟ ᱜᱷᱟᱨᱚᱸᱡᱽ ᱨᱮᱭ ᱵᱚᱞᱚᱭᱮᱱᱟ ᱟᱨ ᱢᱟᱹᱡᱷᱤ ᱵᱟᱵᱟᱡᱤ ᱛᱟᱞᱟ ᱨᱮ ᱡᱟᱹᱛᱤ ᱛᱟᱞᱟᱭᱮᱱᱟ᱾ ᱥᱤᱸᱫᱽᱨᱟᱹ ᱫᱟᱱ ᱡᱟᱶᱟᱭ ᱠᱚᱲᱟ ᱚᱠᱚᱭ ᱵᱚᱸᱜᱟ ᱠᱚ ᱧᱩᱛᱩᱢ ᱛᱮ ᱥᱤᱸᱫᱩᱨᱮ ᱜᱤᱰᱤᱭᱟ? ᱛᱮᱞᱟ, ᱥᱤᱧ ᱵᱚᱸᱜᱟ, ᱢᱟᱨᱟᱝ ᱵᱩᱨᱩ ᱟᱨ ᱡᱟᱦᱮᱨ ᱟᱭᱳ ᱧᱩᱛᱩᱢ ᱛᱮ᱾ ᱱᱟᱭᱠᱮ ᱦᱟᱲᱟᱢ ᱵᱟᱯᱞᱟ ᱥᱩᱱᱩᱢ ᱥᱟᱥᱟᱝ ᱫᱚ ᱚᱠᱚᱭ ᱵᱚᱸᱜᱟ ᱧᱩᱛᱩᱢ ᱛᱮᱭ ᱵᱚᱸᱜᱟᱭᱟ? ᱛᱮᱞᱟ, ᱢᱟᱨᱟᱝ ᱵᱩᱨᱩ, ᱡᱟᱦᱮᱨ ᱟᱭᱳ ᱟᱨ ᱢᱚᱬᱮ ᱠᱚ ᱧᱩᱛᱩᱢ ᱛᱮ᱾ ᱵᱟᱹᱦᱩ ᱟᱨ ᱡᱟᱶᱟᱭ ᱦᱚᱦᱚ ᱥᱟᱹᱜᱟᱹᱭ ᱫᱚ ᱪᱮᱫ ᱞᱮᱠᱟ? ᱛᱮᱞᱟ, ᱡᱤᱛᱟᱹ ᱟᱨ ᱡᱤᱛᱤ᱾ ᱠᱷᱮᱨᱣᱟᱞ ᱠᱚᱣᱟᱜ ᱵᱟᱯᱞᱟ ᱛᱤᱱ ᱚᱠᱛᱮ ᱨᱮ ᱦᱩᱭᱩᱜᱼᱟ? ᱛᱮᱞᱟ, ᱵᱤᱨ ᱨᱟᱠᱟᱵ ᱥᱟᱶᱛᱮ᱾ ᱵᱟᱯᱞᱟ ᱨᱮ ᱩᱞ ᱰᱷᱟᱹᱨᱣᱟᱹᱜ ᱫᱚ ᱪᱮᱫᱟᱜ? ᱛᱮᱞᱟ, ᱵᱟᱯᱞᱟ ᱧᱩᱛᱩᱢ ᱥᱟᱹᱜᱩᱱ ᱠᱟᱛᱷᱟ ᱞᱟᱹᱭ ᱫᱟᱨᱟᱢ ᱟᱨ ᱚᱱᱟᱛᱮ ᱥᱤᱢᱟᱹ ᱛᱚᱞᱚᱜᱼᱟ, ᱚᱱᱟ ᱤᱭᱟᱹᱛᱮ ᱢᱟᱰᱣᱟ ᱫᱟᱹᱥᱤ ᱥᱮ ᱩᱞ ᱰᱷᱟᱹᱨᱣᱟᱹᱜ ᱠᱚ ᱛᱚᱞᱟ᱾ ᱵᱤᱨ ᱨᱟᱠᱟᱵ ᱥᱟᱶ ᱥᱟᱶᱛᱮ ᱪᱮᱫᱟᱜ ᱥᱤᱸᱫᱽᱨᱟᱹ ᱫᱟᱱ ᱦᱩᱭᱩᱜᱼᱟ? ᱛᱮᱞᱟ, ᱵᱤᱨ ᱨᱟᱠᱟᱵ ᱚᱠᱛᱮ ᱥᱟᱹᱜᱩᱱ ᱠᱟᱹᱢᱤ ᱥᱟᱢᱟᱝ ᱨᱮ ᱥᱮᱸᱜᱮᱞ ᱥᱮ ᱫᱷᱚᱨᱚᱢ ᱢᱮᱱᱛᱮ ᱵᱤᱨ ᱮᱯᱮᱢ ᱪᱟᱯᱟᱞ ᱵᱮᱵᱚᱦᱟᱨ ᱨᱮ ᱟᱛᱟᱝ ᱫᱟᱨᱟᱢᱟᱭ, ᱵᱤᱨ ᱫᱚ ᱫᱷᱚᱨᱚᱢ ᱥᱟᱹᱠᱷᱤ ᱦᱚᱸ ᱠᱟᱱᱟᱭ᱾ ᱵᱟᱯᱞᱟ ᱨᱮ ᱟᱫᱣᱟ ᱦᱩᱲᱩ ᱨᱮ ᱢᱮᱥᱟ ᱠᱟᱛᱮ ᱥᱟᱶᱛᱮ ᱫᱷᱩᱵᱤ ᱜᱷᱟᱥ ᱪᱮᱫᱟᱜ ᱵᱚᱱ ᱪᱩᱢᱟᱹᱲᱟ ᱠᱚᱣᱟ? ᱛᱮᱞᱟ, ᱟᱫᱣᱟ ᱦᱩᱲᱩ ᱫᱚ ᱴᱷᱟᱹᱠᱩᱨᱡᱤ ᱞᱮᱠᱟᱛᱮ ᱪᱷᱤᱛᱟᱹ ᱠᱟᱱᱟᱭ, ᱚᱱᱟ ᱫᱤᱥᱟᱹ ᱛᱮᱵᱚᱱ ᱵᱮᱵᱚᱦᱟᱨᱟ᱾ ᱟᱨ ᱱᱚᱣᱟ ᱡᱤᱞᱤᱧ ᱡᱤᱣᱤ ᱠᱚ ᱧᱟᱢ ᱤᱭᱟᱹᱛᱮ᱾ ᱟᱨ ᱫᱷᱩᱵᱤ ᱜᱷᱟᱥ ᱫᱚ ᱴᱷᱟᱹᱠᱩᱨᱡᱤᱣᱟᱜ ᱦᱚᱲ ᱨᱩᱯ ᱠᱟᱱᱟ, ᱱᱤᱨᱚᱲᱟ ᱥᱟᱹᱜᱩᱱ ᱠᱟᱱᱟᱭ ᱥᱚᱫᱚᱨᱟ᱾ ᱵᱟᱯᱞᱟ ᱨᱮ ᱞᱚᱴᱟ ᱫᱟᱜ ᱩᱞ ᱰᱷᱟᱹᱨᱣᱟᱹᱜ ᱣᱟᱱᱛᱮ ᱵᱟᱹᱦᱩ ᱟᱨ ᱡᱟᱶᱟᱭ ᱪᱮᱫᱟᱜ ᱠᱤᱱ ᱤᱨᱪᱤ ᱡᱚᱝᱼᱟ? ᱛᱮᱞᱟ, ᱟᱡᱟᱨ ᱨᱮᱱᱟᱜ ᱥᱟᱹᱨᱤ ᱥᱟᱹᱠᱷᱤ ᱦᱚᱲᱢᱚ ᱨᱮ ᱟᱨ ᱢᱚᱱᱮ ᱡᱤᱣᱤ ᱨᱮ ᱪᱷᱩᱛᱟᱹᱛ ᱯᱟᱯ ᱠᱚ ᱢᱮᱱᱟᱜ ᱠᱷᱟᱱ ᱞᱚᱴᱟ ᱫᱟᱜ ᱩᱞ ᱥᱟᱠᱟᱢ ᱛᱮ ᱤᱨᱪᱤ ᱟᱹᱨᱩᱵ ᱥᱟᱯᱷᱟᱜ ᱟᱹᱠᱤᱱ, ᱤᱱᱟᱹ ᱛᱟᱭᱱᱚᱢ ᱠᱤᱱ ᱢᱤᱞᱟᱹᱜᱼᱟ᱾